ᱡᱚᱦᱟᱨ ᱜᱮ ᱥᱟᱱᱟᱢ ᱠᱚ, ᱤᱧ ᱜᱮ ᱥᱤᱫᱷᱩᱨᱟᱱᱤ ᱦᱟᱸᱥᱫᱟ, ᱤᱧ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱡᱟᱦᱟᱸ ᱨᱮ ᱱᱚᱰᱮ ᱢᱟᱱᱮ ᱢᱮᱱᱟᱜ ᱞᱮᱭᱟ, ᱟᱨ ᱱᱚᱣᱟ ᱫᱚ ᱦᱩᱭᱩᱜ ᱠᱟᱱᱟ ᱵᱤᱡᱚᱞᱤ ᱢᱟᱹᱭᱟᱜ ᱚᱲᱟᱜ᱾ ᱟᱨ ᱱᱚᱰᱮ ᱵᱟᱲᱟᱭ ᱜᱮᱭᱟ ᱯᱮ ᱱᱟᱜ ᱠᱷᱟᱱ ᱥᱟᱞᱵᱚᱱᱤ ᱨᱮ ᱡᱟᱦᱟᱸ ᱵᱤᱫᱩ ᱪᱟᱸᱫᱟᱱ ᱵᱚᱸᱜᱟ ᱵᱩᱨᱩ ᱛᱮᱦᱮᱧ ᱢᱮᱱᱟᱜᱼᱟ, ᱛᱚ ᱟᱞᱮ ᱫᱚ ᱥᱮᱛᱟᱜ ᱨᱮᱱᱟᱜ ᱜᱟᱹᱰᱤ ᱛᱮᱞᱮ ᱦᱮᱡ ᱠᱟᱱᱟ ᱨᱩᱯᱚᱥᱤ ᱵᱟᱝᱞᱟ ᱛᱮ᱾ ᱟᱨ ᱱᱚᱜᱼᱚᱭ ᱞᱮ ᱟᱬᱜᱚ ᱵᱤᱡᱚᱞᱤ ᱢᱟᱹᱭ ᱛᱮᱦᱮᱧ ᱫᱚ ᱱᱮᱣᱛᱟ ᱟᱠᱟᱫ ᱞᱮᱭᱟ᱾ ᱱᱮᱣᱛᱟ ᱟᱠᱟᱫ ᱞᱮᱭᱟ᱾ ᱟᱨᱚᱭ ᱱᱮᱣᱛᱟ ᱟᱠᱟᱫ ᱠᱚ ᱛᱟᱦᱮᱸᱫ, ᱡᱚᱛᱚ ᱥᱟᱱᱟᱢ ᱦᱚᱲ ᱫᱚ ᱵᱟᱠᱚ ᱥᱮᱴᱮᱨ ᱟᱠᱟᱱᱟ᱾ ᱮᱠᱫᱚᱢ᱾ ᱟᱨ ᱪᱚᱞᱚ ᱱᱟᱜ ᱠᱷᱟᱱ ᱦᱟᱸᱜ ᱧᱮᱞ ᱛᱟᱵᱚᱱ ᱯᱮ ᱪᱮᱫ ᱞᱮᱠᱟᱭ ᱛᱮᱭᱟᱨᱚᱜ ᱠᱟᱱᱟ᱾ ᱦᱟᱭ᱾ ᱡᱚᱦᱟᱨ ᱜᱮ᱾ ᱟᱨ ᱦᱤᱡᱩᱜ ᱛᱟᱵᱚᱱ ᱯᱮ ᱫᱮᱞᱟ, ᱟᱞᱮ ᱵᱤᱫᱩ ᱪᱟᱸᱫᱟᱱ ᱵᱚᱸᱜᱟ ᱵᱩᱨᱩ ᱨᱮ ᱥᱟᱱᱟᱢ ᱠᱚ ᱱᱮᱣᱛᱟ ᱛᱟᱦᱮᱱᱟ ᱤᱧ ᱯᱟᱦᱴᱟ ᱠᱷᱚᱱᱟᱜ᱾ ᱦᱳᱭ᱾ ᱫᱮᱞᱟ ᱦᱤᱡᱩᱜ ᱛᱟᱵᱚᱱ ᱯᱮ᱾ ᱟᱨ ᱠᱷᱟᱱ ᱱᱩᱭᱟᱜ ᱠᱷᱟᱱ ᱵᱷᱤᱰᱤᱭᱳ ᱠᱚ ᱟᱨᱚ ᱱᱟᱜ ᱵᱚᱱ ᱧᱮᱞᱟ᱾ ᱟᱫᱚ ᱱᱚᱣᱟ ᱫᱚ ᱱᱟᱜ ᱟᱞᱮ ᱫᱚ ᱦᱚᱸᱜᱼᱚᱭ ᱰᱨᱮᱥ ᱠᱟᱱᱟᱞᱮ ᱪᱮᱫ ᱞᱮᱠᱟ, ᱱᱚᱰᱮ ᱫᱚ ᱱᱟᱜ ᱠᱷᱟᱱ ᱪᱮᱫ ᱞᱮᱠᱟ ᱠᱚ ᱦᱚᱨᱚᱜᱟ ᱢᱟᱹᱭ? ᱱᱚᱰᱮ ᱫᱚ ᱥᱤᱢᱯᱤᱞ ᱜᱮ᱾ ᱱᱚᱰᱮ ᱫᱚ ᱥᱟᱫᱟ ᱡᱤᱱᱤᱥ ᱜᱮ᱾ ᱦᱮᱸ, ᱥᱟᱫᱟ ᱜᱮ ᱡᱚᱛᱚ᱾ ᱡᱟᱦᱟᱸ ᱢᱟᱱᱮ ᱫᱷᱚᱨᱚᱢ ᱥᱟᱱᱛᱟᱲᱟᱜ ᱥᱟᱯᱟᱵ ᱡᱟᱦᱟᱸ ᱴᱨᱮᱰᱤᱥᱚᱱᱟᱞ ᱟᱨᱠᱤ᱾ ᱦᱳᱭ, ᱫᱷᱚᱨᱚᱢ ᱥᱟᱯᱟᱵ ᱡᱟᱦᱟᱸ ᱠᱚ ᱟᱨᱠᱤ, ᱛᱚ ᱚᱱᱠᱟᱱᱟᱜ ᱜᱮ ᱱᱚᱰᱮ ᱫᱚ ᱠᱚ ᱦᱚᱨᱚᱜᱟ ᱠᱚ ᱟᱨᱠᱤ᱾ ᱟᱨ ᱱᱚᱛᱮ ᱨᱮ ᱧᱮᱞᱮ ᱠᱟᱱᱟ ᱯᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱱᱩᱜᱼᱩ ᱱᱩᱭ ᱜᱮ ᱦᱩᱭᱩᱜ ᱠᱟᱱᱟᱭ ᱢᱟᱱᱮ ᱦᱚᱨ ᱫᱤᱥᱟᱹ ᱟᱨᱠᱤ᱾ ᱦᱚᱨ ᱫᱤᱥᱟᱹ ᱫᱚ ᱢᱟᱱᱮ ᱱᱚᱰᱮ ᱫᱚ ᱵᱤᱡᱚᱞᱤ ᱚᱲᱟᱜ ᱟᱹᱰᱤ ᱵᱟᱨᱤᱧ ᱦᱮᱡ ᱟᱠᱟᱱᱟ ᱥᱮ, ᱟᱫᱚ ᱛᱮᱦᱮᱧ ᱫᱚ ᱜᱟᱛᱮ ᱠᱩᱲᱤ ᱟᱹᱜᱩ ᱠᱟᱛᱮᱧ ᱥᱮᱴᱮᱨ ᱟᱠᱟᱱᱟ᱾ ᱛᱚ ᱤᱧ ᱦᱚᱸ ᱚᱱᱟ ᱥᱟᱶᱛᱮ ᱜᱟᱛᱮ ᱠᱩᱲᱤ ᱠᱚ ᱡᱚᱛᱚ ᱜᱮ᱾ ᱟᱨ ᱵᱟᱠᱷᱟᱱ ᱞᱟᱹᱭᱟ ᱜᱟᱛᱮ ᱠᱩᱲᱤ ᱟᱹᱜᱩ ᱠᱟᱛᱮᱧ ᱦᱮᱡ ᱟᱠᱟᱱᱟ᱾ ᱟᱹᱞᱤᱧ ᱫᱚ ᱵᱟᱨ ᱦᱚᱲ ᱫᱚ ᱢᱟᱱᱮ ᱯᱳᱭᱞᱳ ᱠᱟᱱᱟᱞᱤᱧ᱾ ᱦᱳᱭ᱾ ᱟᱨ ᱱᱩᱭ ᱫᱚ ᱟᱹᱰᱤ ᱫᱷᱟᱣ ᱦᱮᱡ ᱠᱟᱱᱟᱭ᱾ ᱟᱞᱮ ᱫᱚ ᱟᱥᱚᱞᱮ ᱱᱚᱛᱮ ᱛᱟᱞᱮ ᱚᱲᱟᱜ ᱛᱚ, ᱟᱫᱚᱧ ᱵᱚᱞᱚ ᱜᱚᱫᱚᱜᱼᱟ ᱵᱤᱡᱚᱞᱤ ᱴᱷᱮᱡ, ᱚᱱᱟᱛᱮ᱾ ᱦᱳᱭ᱾ ᱟᱨ ᱡᱟᱭᱦᱳᱠ, ᱱᱟᱜ ᱠᱷᱟᱱ ᱵᱷᱤᱰᱤᱭᱳ ᱛᱚᱸᱜᱮ ᱨᱮ ᱛᱟᱦᱮᱱ ᱯᱮ, ᱟᱨᱚ ᱪᱮᱫ ᱠᱚ ᱱᱟᱜ ᱠᱷᱟᱱ ᱵᱚᱸᱜᱟ ᱵᱩᱨᱩ ᱠᱚᱨᱮᱱᱟᱜ ᱱᱟᱜ ᱞᱮ ᱩᱫᱩᱜ ᱟᱯᱮᱭᱟ, ᱦᱮᱸ ᱥᱮ? ᱟᱨ ᱪᱮᱫᱠᱟ ᱯᱮ ᱧᱮᱞᱮᱫᱟ ᱱᱟᱜ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱪᱚᱞᱚ ᱱᱟᱜ ᱠᱷᱟᱱ ᱚᱱᱛᱮ ᱵᱟᱨᱦᱮ ᱥᱮᱫ ᱵᱚᱱ ᱩᱰᱩᱠᱚᱜᱼᱟ ᱠᱟᱹᱴᱤᱡ, ᱪᱚᱞᱚ᱾ ᱛᱚᱵᱮ ᱧᱮᱞ ᱧᱟᱢ ᱠᱟᱫᱮ ᱜᱮᱭᱟ, ᱠᱟᱹᱴᱤᱡ ᱧᱩᱛᱩᱢ ᱞᱟᱹᱭ ᱛᱟᱢ ᱢᱟ ᱢᱟᱹᱭ᱾ ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱥᱚᱱᱫᱷᱟ ᱦᱮᱢᱵᱨᱚᱢ᱾ ᱟᱨ ᱱᱚᱰᱮ ᱜᱮᱛᱤᱧ ᱡᱟᱶᱟᱭ ᱚᱲᱟᱜ, ᱟᱛᱳ ᱫᱚ ᱦᱩᱭᱩᱜ ᱠᱟᱱᱟ ᱟᱥᱢᱟᱱᱪᱚᱠ᱾ ᱟᱨ ᱱᱤᱛᱚᱜ ᱛᱟᱦᱮᱱ ᱫᱚ ᱧᱟᱢᱟᱜ ᱫᱚ ᱦᱩᱭᱩᱜ ᱠᱟᱱᱟ ᱥᱟᱸᱛᱨᱟᱜᱟᱪᱷᱤ ᱨᱮᱜᱮ᱾ ᱟᱪᱪᱷᱟ, ᱥᱟᱸᱛᱨᱟᱜᱟᱪᱷᱤ ᱨᱮᱜᱮ᱾ ᱟᱨ ᱛᱤᱥᱮᱢ ᱦᱮᱡ ᱠᱟᱱᱟ ᱛᱟᱦᱞᱮ ᱱᱚᱰᱮ? ᱛᱮᱦᱮᱧ ᱜᱮᱧ ᱦᱮᱡ ᱠᱟᱱᱟ, ᱥᱮᱛᱟᱜ ᱨᱮᱧ ᱦᱮᱡ ᱠᱟᱱᱟ᱾ ᱟᱪᱪᱷᱟ, ᱟᱨ ᱦᱚᱸᱜᱼᱚᱭ ᱪᱮᱫ ᱠᱚᱢ ᱥᱟᱡᱟᱣ ᱠᱟᱫᱟ ᱵᱚᱸᱜᱟ ᱵᱩᱨᱩ ᱞᱟᱹᱜᱤᱫ? ᱦᱮᱸ, ᱵᱚᱸᱜᱟ ᱵᱩᱨᱩ ᱠᱚᱨᱮ ᱱᱤᱭᱟᱹ ᱫᱚ ᱛᱷᱟᱹᱨᱤ ᱨᱮ ᱢᱮᱱᱟᱜ ᱛᱤᱧᱟ ᱯᱷᱚᱞ ᱠᱚᱜᱮ᱾ ᱟᱪᱪᱷᱟ᱾ ᱟᱫᱚ ᱱᱚᱰᱮ ᱫᱚ ᱱᱚᱝᱠᱟ ᱡᱟᱦᱟᱸ ᱛᱟᱵᱮᱱ ᱠᱚ ᱥᱮ ᱮᱴᱟᱜ ᱡᱤᱱᱤᱥ ᱠᱚᱫᱚ ᱵᱟᱝᱞᱮ ᱵᱮᱵᱚᱦᱟᱨ ᱮᱫᱟ᱾ ᱵᱮᱵᱚᱦᱟᱨ ᱮᱫᱟ ᱟᱨᱠᱤ᱾ ᱦᱳᱭ᱾ ᱟᱪᱪᱷᱟ, ᱴᱷᱤᱠ ᱜᱮᱭᱟ, ᱪᱚᱞᱚ ᱚᱱᱛᱮ ᱜᱮᱵᱚ ᱪᱟᱞᱟᱜ ᱠᱟᱱᱟ ᱛᱟᱦᱞᱮ᱾ ᱦᱮᱸ, ᱦᱮᱸ᱾ ᱛᱚ ᱱᱚᱜᱼᱚᱭ ᱪᱟᱞᱟᱜ ᱠᱟᱱᱟᱞᱮ, ᱢᱟᱱᱮ ᱪᱤᱲ ᱠᱚ ᱦᱤᱯᱤᱲ ᱞᱟᱹᱜᱤᱫᱼᱟ, ᱟᱨ ᱡᱟᱦᱟᱸ ᱵᱚᱸᱜᱟ ᱵᱩᱨᱩ ᱴᱷᱮᱱ ᱚᱸᱰᱮ ᱜᱮ ᱛᱟᱲᱟᱢ ᱠᱟᱫᱟᱞᱮ ᱦᱚᱸᱜᱼᱚᱭ ᱛᱚᱨᱟᱱ᱾ ᱟᱨ ᱚᱸᱰᱮᱱᱟᱜ ᱠᱷᱟᱱ ᱛᱤᱱᱟᱹᱜ ᱜᱟᱱ ᱦᱚᱲ ᱠᱚ ᱮᱱᱛᱮ ᱠᱚ ᱡᱟᱣᱨᱟ ᱠᱟᱱᱟ, ᱧᱮᱞ ᱠᱚᱣᱟ ᱵᱚᱱ᱾ ᱟᱨ ᱚᱸᱰᱮᱱᱟᱜ ᱪᱮᱫ ᱞᱮᱠᱟ ᱵᱚᱸᱜᱟ ᱵᱩᱨᱩ ᱠᱚ ᱦᱩᱭᱩᱜ ᱠᱟᱱᱟ, ᱵᱤᱫᱩ ᱪᱟᱸᱫᱟᱱ ᱵᱚᱸᱜᱟ ᱵᱩᱨᱩ᱾ ᱱᱚᱛᱮ ᱱᱚᱣᱟ ᱫᱚᱯᱮ ᱵᱟᱲᱟᱭ ᱜᱮᱭᱟ᱾ ᱥᱟᱞᱵᱚᱱᱤ, ᱥᱟᱞᱵᱚᱱᱤ ᱧᱩᱛᱩᱢ ᱵᱚᱱ ᱟᱸᱡᱚᱢ ᱟᱠᱟᱫ ᱜᱮᱭᱟ᱾ ᱵᱤᱠᱠᱷᱟᱛᱚ ᱚᱸᱰᱮᱱᱟᱜ ᱠᱷᱟᱱ ᱪᱮᱫ ᱠᱚ ᱦᱩᱭᱩᱜᱼᱟ᱾ ᱪᱚᱞᱚ᱾ ᱦᱚᱸᱜᱼᱚᱭ ᱛᱚᱨᱟᱱ ᱡᱟᱦᱟᱸ ᱨᱮ ᱵᱷᱚᱸᱡᱽ ᱢᱩᱞᱩᱠ ᱠᱚᱢᱤᱭᱩᱱᱤᱴᱤ ᱦᱚᱞ ᱠᱟᱱᱟ ᱱᱚᱣᱟ ᱫᱚ᱾ ᱧᱮᱞ ᱧᱟᱢ ᱮᱫᱟᱵᱚᱱ, ᱱᱚᱰᱮ ᱵᱚᱸᱜᱟ ᱵᱩᱨᱩ ᱦᱩᱭᱩᱜ ᱠᱟᱱᱟ᱾ ᱟᱨ ᱱᱚᱣᱟ ᱜᱩᱨ ᱢᱟᱦᱟ ᱨᱮ ᱟᱵᱚ ᱩᱱᱤ ᱟᱵᱚ ᱛᱟᱞᱟᱨᱮ ᱡᱟᱭᱡᱩᱜᱽ ᱞᱟᱹᱜᱤᱫ, ᱡᱤᱭᱟᱹᱲ ᱫᱚᱦᱚ ᱞᱟᱹᱜᱤᱫ, ᱟᱵᱚ ᱥᱟᱢᱟᱝ ᱨᱮ ᱥᱚᱵ ᱥᱚᱢᱚᱭ ᱛᱟᱦᱮᱸ ᱞᱟᱹᱜᱤᱫ ᱩᱱᱤᱭᱟᱜ ᱢᱩᱴᱷᱟᱹᱱ ᱵᱚᱱ ᱛᱮᱭᱟᱨ ᱟᱠᱟᱫᱟ᱾ ᱚᱱᱟ ᱢᱩᱴᱷᱟᱹᱱ ᱩᱰᱷᱟᱹᱣ ᱠᱟᱹᱢᱤ ᱦᱚᱨᱟ ᱵᱚᱱ ᱮᱛᱚᱦᱚᱵᱟᱵᱚᱱ᱾ ᱱᱚᱣᱟ ᱢᱩᱴᱷᱟᱹᱱ ᱫᱚᱠᱚ ᱥᱟᱹᱛ ᱥᱟᱯᱲᱟᱣ ᱟᱠᱟᱫᱟ ᱠᱚ ᱯᱷᱩᱞᱳ ᱡᱷᱟᱱᱚ ᱛᱤᱨᱞᱟᱹ ᱜᱟᱶᱛᱟ ᱵᱷᱚᱸᱡᱽ ᱢᱩᱞᱩᱠ, ᱥᱟᱶ ᱥᱟᱶᱛᱮ ᱜᱚᱲᱚ ᱨᱮ ᱢᱮᱱᱟᱜ ᱠᱚ ᱟᱭᱢᱟ ᱞᱮᱠᱟᱱ ᱢᱟᱪᱮᱫ ᱜᱚᱢᱠᱮ ᱠᱚ, ᱥᱟᱶᱛᱮ ᱱᱚᱣᱟ ᱢᱩᱞᱩᱠ ᱨᱮᱱ ᱠᱟᱹᱢᱤᱭᱟᱹ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ᱾ ᱛᱚ ᱚᱱᱟ ᱢᱩᱴᱷᱟᱹᱱ ᱵᱚᱱ ᱩᱰᱷᱟᱹᱣ ᱥᱚᱫᱚᱨᱟᱵᱚᱱ᱾ ᱱᱚᱣᱟ ᱩᱰᱷᱟᱹᱣ ᱥᱚᱫᱚᱨ ᱦᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱟᱨ ᱱᱚᱣᱟ ᱢᱩᱴᱷᱟᱹᱱ ᱛᱟᱦᱮᱸ ᱮᱢ ᱨᱮ ᱟᱹᱰᱤ ᱜᱟᱱ ᱜᱚᱲᱚᱭ ᱮᱢ ᱟᱠᱟᱫᱟᱭ᱾ ᱟᱨ ᱩᱱᱤ ᱜᱮ ᱱᱚᱣᱟ ᱢᱩᱴᱷᱟᱹᱱ ᱫᱚ ᱵᱚᱱ ᱩᱰᱷᱟᱹᱣ ᱦᱚᱪᱚᱭ ᱞᱟᱹᱜᱤᱫ, ᱨᱚᱵᱤ ᱦᱟᱸᱥᱫᱟ, ᱩᱱᱤ ᱢᱩᱴᱷᱟᱹᱱ ᱫᱚ ᱩᱰᱷᱟᱹᱣ ᱛᱟᱵᱚᱱᱟᱭ᱾ ᱟᱨ ᱩᱱᱤᱭᱟᱜ ᱚᱱᱛᱚᱨ ᱡᱤᱣᱤ ᱨᱮ ᱟᱹᱰᱤ ᱱᱟᱭᱠᱮ ᱦᱟᱲᱟᱢ, ᱱᱟᱭᱠᱮ ᱵᱟᱵᱟ᱾ ᱱᱟᱭᱠᱮ ᱵᱟᱵᱟ᱾ ᱴᱷᱤᱠ ᱟᱪᱷᱮ᱾ ᱢᱤᱫᱴᱮᱱ ᱵᱟᱦᱟ ᱢᱟᱞᱟ ᱵᱚᱱ ᱦᱚᱨᱚᱜ ᱦᱚᱴᱚ ᱟᱭᱟ ᱵᱚᱱ᱾ ᱩᱱᱤᱭᱟᱜ ᱜᱩᱨ ᱢᱟᱦᱟ ᱨᱮ ᱛᱮᱦᱮᱧ ᱵᱚᱱ ᱩᱴᱷᱟᱹᱣ ᱠᱮᱫᱮᱭᱟ ᱵᱚᱱ, ᱚᱱᱟ ᱢᱤᱫ ᱫᱷᱟᱣ ᱛᱮᱜᱮ᱾ ᱟᱨ ᱱᱚᱣᱟ ᱜᱩᱨ ᱢᱩᱴᱷᱟᱹᱱ ᱨᱮ ᱵᱟᱦᱟ ᱢᱟᱞᱟ ᱟᱨᱟᱣ ᱫᱟᱭ ᱱᱚᱣᱟ ᱢᱩᱞᱩᱠ ᱨᱤᱱᱤᱡ ᱱᱟᱭᱠᱮ ᱵᱟᱵᱟ ᱢᱟᱱᱚᱛᱟᱱ ᱞᱚᱠᱠᱷᱤᱨᱟᱢ ᱢᱩᱨᱢᱩ᱾ ᱥᱟᱵ ᱵᱟᱲᱟᱭ᱾ ᱜᱩᱨᱩ ᱜᱚᱢᱠᱮ ᱦᱤᱛ ᱞᱟᱹᱭ, ᱜᱩᱨᱩ ᱜᱚᱢᱠᱮ ᱦᱤᱛ ᱞᱟᱹᱭ, ᱢᱤᱫ ᱯᱟᱹᱨᱥᱤ ᱢᱤᱫ ᱪᱤᱠᱤ, ᱢᱤᱫ ᱯᱟᱹᱨᱥᱤ ᱢᱤᱫ ᱪᱤᱠᱤ, ᱜᱩᱨᱩ ᱜᱚᱢᱠᱮ ᱦᱤᱛ ᱞᱟᱹᱭ, ᱜᱩᱨᱩ ᱜᱚᱢᱠᱮ ᱦᱤᱛ ᱞᱟᱹᱭ᱾ ᱢᱟ ᱮᱱᱠᱷᱟᱱ ᱱᱤᱛᱚᱜ ᱫᱚ ᱱᱟᱭᱠᱮ ᱫᱟᱨᱟᱢ ᱠᱟᱹᱢᱤ ᱦᱚᱨᱟ ᱮᱛᱚᱦᱚᱵ ᱠᱟᱱᱟ᱾ ᱥᱟᱱᱟᱢ ᱠᱚᱜᱮ ᱱᱟᱭᱠᱮ ᱫᱟᱨᱟᱢ ᱠᱟᱹᱢᱤ ᱦᱚᱨᱟ ᱨᱮ ᱥᱮᱴᱮᱨᱚᱜ ᱛᱟᱵᱚᱱ ᱯᱮ᱾ ᱢᱟ ᱮᱱᱠᱷᱟᱱ ᱱᱤᱛᱚᱜ ᱱᱟᱭᱠᱮ ᱫᱟᱨᱟᱢ ᱠᱟᱹᱢᱤ ᱦᱚᱨᱟ ᱮᱛᱚᱦᱚᱵ ᱠᱟᱱᱟ᱾ ᱱᱚᱣᱟ ᱠᱟᱹᱢᱤ ᱦᱚᱨᱟ ᱨᱮ ᱥᱟᱱᱟᱢ ᱠᱚᱜᱮ ᱥᱮᱴᱮᱨ ᱛᱟᱵᱚᱱ ᱯᱮ᱾ ᱴᱟᱢᱟᱠ ᱨᱩ ᱛᱟᱞᱟᱛᱮ ᱛᱮᱦᱮᱧ ᱱᱟᱭᱠᱮ ᱵᱚᱱ ᱫᱟᱨᱟᱢᱮᱭᱟ ᱵᱚᱱ᱾ ᱠᱚᱲᱟ ᱜᱤᱫᱽᱨᱟᱹ ᱠᱚ, ᱰᱟᱺᱜᱩᱣᱟᱹ ᱠᱚᱲᱟ ᱜᱤᱫᱽᱨᱟᱹ ᱠᱚ ᱚᱱᱟ ᱞᱟᱭᱤᱱ ᱨᱮ ᱛᱤᱸᱜᱩᱱ ᱯᱮ, ᱛᱤᱸᱜᱩᱱ ᱯᱮ᱾ ᱮ ᱵᱟᱹᱵᱩ, ᱚᱱᱛᱮ ᱪᱟᱞᱟᱜ ᱯᱮ ᱥᱮᱭᱟ᱾ ᱮ ᱦᱩᱰᱤᱧ ᱦᱩᱰᱤᱧ ᱵᱟᱹᱵᱩ ᱠᱚ, ᱩᱱᱠᱩ ᱱᱚᱛᱮ᱾ ᱴᱷᱤᱠ ᱜᱮᱭᱟ, ᱢᱟ ᱟᱥᱚᱱ᱾ ᱡᱟᱦᱟᱸᱭ ᱠᱚ ᱱᱤᱛᱚᱜ ᱟᱹᱣᱨᱤ ᱵᱚᱱ ᱥᱮᱴᱮᱨᱚᱜᱼᱟ ᱵᱚᱱ, ᱥᱟᱱᱟᱢ ᱠᱚᱜᱮ ᱱᱚᱣᱟ ᱵᱚᱸᱜᱟ ᱵᱩᱨᱩ ᱠᱟᱹᱢᱤ ᱦᱚᱨᱟ ᱨᱮ ᱥᱮᱴᱮᱨᱚᱜ ᱛᱟᱵᱚᱱ ᱯᱮ᱾ ᱱᱤᱛᱚᱜ ᱫᱚ ᱱᱟᱭᱠᱮ ᱫᱟᱨᱟᱢ ᱠᱟᱹᱢᱤ ᱦᱚᱨᱟ ᱮᱛᱚᱦᱚᱵᱚᱜ ᱠᱟᱱᱟ᱾ ᱱᱚᱣᱟ ᱠᱟᱹᱢᱤ ᱨᱮ ᱱᱤᱛᱚᱜ ᱫᱚ ᱟᱹᱣᱨᱤ ᱵᱚᱱ ᱥᱮᱴᱮᱨᱚᱜᱼᱟ ᱵᱚᱱ, ᱥᱟᱱᱟᱢ ᱠᱚᱜᱮ ᱥᱮᱴᱮᱨ ᱤᱧ ᱱᱮᱦᱚᱨ ᱟᱵᱮᱱ ᱠᱟᱱᱟ᱾ ᱥᱩᱨᱩᱜ ᱢᱮ, ᱥᱩᱨᱩᱜ ᱢᱮ᱾ ᱠᱚᱲᱟ ᱜᱤᱫᱽᱨᱟᱹ ᱜᱮ ᱤᱭᱟᱹ ᱦᱚᱪᱚᱭᱮᱫ ᱠᱚᱣᱟ᱾ ᱤᱭᱟᱹ ᱠᱟᱛᱮ ᱧᱮᱞ ᱢᱮ᱾ ᱛᱤ ᱫᱚ ᱚᱸᱰᱮ ᱞᱟᱜᱟᱣ ᱛᱟᱢ ᱥᱮ᱾ ᱟᱞᱮ ᱪᱟᱵᱟᱭᱮᱫᱟ᱾ ᱟᱭᱳ ᱵᱟᱵᱟ ᱡᱚᱠᱷᱚᱱᱮᱢ ᱞᱟᱜᱟᱣ ᱫᱚ ᱛᱤ ᱫᱚ ᱱᱚᱝᱠᱟ ᱦᱩᱭᱩᱜ ᱛᱟᱢᱟ ᱛᱚ᱾ ᱳᱭ᱾ ᱤᱧ ᱫᱚ ᱚᱸᱰᱮ ᱵᱟᱨ ᱫᱤᱱ ᱥᱟᱹᱫᱷᱩ ᱵᱚᱸᱜᱟ ᱦᱩᱭᱩᱜᱼᱟ᱾ ᱟᱨ ᱫᱷᱚᱨᱚᱢ ᱫᱚ ᱦᱩᱭᱩᱜᱼᱟ, ᱚᱱᱟ ᱛᱟᱞᱟ ᱨᱮ ᱟᱬᱜᱚᱭᱟ᱾ ᱛᱟᱞᱟ ᱨᱮ ᱟᱬᱜᱚᱭᱟ᱾ ᱛᱟᱨᱯᱚᱨ ᱞᱟᱹᱭ ᱟᱢᱟ ᱩᱱᱠᱩ ᱟᱬᱜᱚᱭᱟ᱾ ᱟᱢ ᱥᱩᱨ ᱟᱨ ᱛᱟᱭᱱᱚᱢ ᱥᱮ᱾ ᱞᱟᱹᱭ ᱟᱵᱤᱱ, ᱞᱟᱹᱭ ᱟᱵᱤᱱ᱾ ᱞᱚᱴᱟ ᱫᱟᱜ, ᱞᱚᱴᱟ ᱫᱟᱜ ᱚᱠᱟᱭᱮᱱ ᱛᱮ? ᱱᱚᱰᱮ ᱫᱚ ᱛᱟᱦᱮᱸ ᱞᱮᱱ ᱛᱟᱦᱮᱸ᱾ ᱟᱢᱟᱜ ᱞᱚᱴᱟ ᱫᱟᱜ ᱫᱚ ᱥᱚᱸᱜᱮ ᱨᱮᱢ ᱫᱚᱦᱚᱭᱟ᱾ ᱚᱠᱚᱭ ᱦᱟᱸᱰᱮ ᱠᱚ ᱤᱫᱤ ᱠᱟᱫᱟ? ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱱᱚᱰᱮ ᱦᱤᱡᱩᱜ ᱛᱟᱵᱚᱱ ᱯᱮ, ᱪᱮᱫᱟᱜ ᱥᱮ ᱱᱚᱣᱟ ᱥᱟᱯᱟᱵ ᱠᱚ ᱥᱟᱵ ᱤᱫᱤ ᱦᱩᱭᱩᱜᱼᱟ, ᱚᱱᱟᱛᱮ ᱦᱟᱱᱛᱮ ᱱᱟᱛᱮ ᱵᱟᱝ ᱫᱟᱬᱟ ᱠᱟᱛᱮ ᱩᱥᱟᱹᱨᱟ ᱦᱤᱡᱩᱜ ᱛᱟᱵᱚᱱ ᱯᱮ᱾ ᱫᱟᱨᱮ ᱨᱮ᱾ ᱥᱟᱨᱡᱚᱢ ᱫᱟᱨᱮ ᱨᱮ᱾ ᱪᱤᱛᱟᱹᱨ ᱫᱟᱞᱟᱢ ᱢᱟ, ᱫᱟᱨᱮ ᱨᱮ᱾ ᱥᱩᱫᱷᱩ ᱥᱟᱨᱡᱚᱢ ᱫᱟᱨᱮ ᱨᱮ᱾ ᱛᱤ ᱥᱟᱵ ᱛᱟᱢᱟ? ᱛᱤ ᱥᱟᱵ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶ ᱥᱟᱶᱛᱮ ᱯᱷᱩᱞᱳ ᱡᱷᱟᱱᱚ ᱥᱤᱫᱩ ᱠᱟᱹᱱᱦᱩ ᱛᱟᱠᱚᱣᱟᱜ ᱥᱟᱯᱲᱟᱣ ᱛᱮ ᱡᱟᱣ ᱥᱮᱨᱢᱟ ᱞᱮᱠᱟᱜᱮ ᱱᱮᱥ ᱦᱚᱸ ᱥᱮᱨᱢᱟ ᱯᱩᱨᱟᱹᱣ ᱚᱱᱚᱞ ᱵᱚᱸᱜᱟ ᱵᱩᱨᱩ ᱯᱮᱨᱮᱡ ᱠᱟᱹᱢᱤ ᱦᱚᱨᱟ ᱛᱟᱹᱠᱤᱡ ᱫᱚᱦᱚ ᱠᱟᱜ ᱠᱟᱱᱟ᱾ ᱱᱚᱣᱟ ᱨᱮ ᱡᱟᱦᱟᱸᱭ ᱱᱤᱛ ᱦᱚᱸ ᱟᱹᱣᱨᱤ ᱯᱮ ᱦᱮᱡ ᱥᱮᱴᱮᱨᱚᱜ ᱛᱟᱵᱚᱱᱟ, ᱩᱥᱟᱹᱨᱟ ᱥᱟᱺᱦᱤᱡ ᱦᱮᱡ ᱥᱮᱴᱮᱨᱚᱜ ᱛᱟᱵᱚᱱ ᱯᱮ᱾ ᱡᱟᱦᱟᱸᱭ ᱠᱚ ᱵᱚᱸᱜᱟ ᱵᱩᱨᱩ ᱫᱮᱵᱟ ᱥᱮᱵᱟ ᱠᱟᱹᱢᱤ ᱦᱚᱨᱟ ᱨᱮ ᱥᱮ ᱱᱟᱭᱠᱮ ᱫᱟᱨᱟᱢ ᱠᱟᱹᱢᱤ ᱦᱚᱨᱟ ᱨᱮ ᱦᱮᱡ ᱥᱮᱴᱮᱨᱚᱜ ᱛᱟᱵᱚᱱᱟ, ᱥᱟᱱᱟᱢ ᱠᱚᱜᱮ ᱜᱚᱰᱟ ᱵᱚᱱ, ᱜᱚᱰᱟ ᱵᱚᱱ᱾ ᱥᱟᱱᱟᱢ ᱠᱚᱜᱮ ᱢᱤᱫ ᱫᱷᱟᱣ ᱛᱮᱵᱚᱱ ᱜᱚᱰ ᱞᱮᱱ ᱜᱮ ᱢᱟ᱾ ᱱᱚᱣᱟ ᱨᱮ᱾ ᱟᱢ ᱢᱟᱨᱟᱝ ᱠᱚ ᱛᱟᱭᱱᱚᱢ ᱟᱠᱟᱱᱟ᱾ ᱜᱚᱰ ᱢᱟᱱᱮ ᱡᱚᱛᱚ ᱜᱚᱰ ᱨᱮ ᱛᱤᱸᱜᱩ ᱟᱠᱟᱫ ᱠᱚᱣᱟ, ᱨᱮᱰᱤ ᱨᱮ ᱢᱮᱱᱟᱜ ᱠᱚᱣᱟ᱾ ᱢᱟ ᱮᱱᱠᱷᱟᱱ ᱥᱟᱱᱟᱢ ᱠᱚᱜᱮ ᱜᱚᱰ ᱛᱟᱵᱚᱱ ᱯᱮ᱾ ᱚᱱᱟ ᱠᱚᱫᱚ ᱵᱮᱜᱽ ᱨᱮ ᱥᱟᱢᱵᱟᱣ ᱢᱮ᱾ ᱱᱚᱣᱟ ᱠᱚ ᱡᱚᱛᱚ ᱠᱚ ᱥᱟᱵᱟ᱾ ᱢᱤᱫ ᱢᱤᱫ ᱛᱮ ᱟᱵᱚᱣᱟᱜ ᱥᱟᱹᱜᱩᱱ ᱥᱤᱨᱤᱡ ᱡᱟᱦᱟᱸ ᱠᱚ ᱢᱮᱱᱟᱜᱼᱟ, ᱚᱱᱟ ᱠᱚ ᱫᱤᱯᱤᱞ ᱟᱠᱚ ᱯᱮ᱾ ᱟᱨ ᱪᱚᱞᱚ ᱱᱟᱭᱠᱮ ᱟᱵᱚ ᱫᱷᱚᱨᱚᱢ ᱜᱟᱲ ᱛᱮᱵᱚᱱ ᱤᱫᱤᱭᱟᱵᱚᱱ, ᱚᱸᱰᱮ ᱵᱚᱸᱜᱟ ᱵᱩᱨᱩ ᱠᱟᱹᱢᱤ ᱦᱚᱨᱟ ᱮᱛᱚᱦᱚᱵᱚᱜᱼᱟ᱾ ᱡᱟᱦᱟᱸᱭ ᱠᱚ ᱱᱤᱛ ᱦᱚᱸ ᱟᱹᱣᱨᱤ ᱵᱚᱱ ᱦᱤᱡᱩᱜ ᱛᱟᱵᱚᱱᱟ ᱯᱮ, ᱥᱟᱱᱟᱢ ᱠᱚ ᱦᱤᱡᱩᱜ ᱛᱟᱵᱚᱱ ᱯᱮ, ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱥᱟᱱᱟᱢ ᱠᱚᱜᱮ ᱱᱚᱛᱮ ᱦᱤᱡᱩᱜ ᱛᱟᱵᱚᱱ ᱯᱮ, ᱪᱮᱫᱟᱜ ᱥᱮ ᱵᱚᱸᱜᱟ ᱵᱩᱨᱩ ᱨᱮᱱᱟᱜ ᱡᱟᱦᱟᱸ ᱥᱟᱯᱟᱵ ᱠᱚ, ᱚᱱᱟ ᱠᱚ ᱤᱫᱤ ᱦᱩᱭᱩᱜ ᱛᱟᱵᱚᱱᱟ᱾ ᱱᱚᱣᱟ ᱨᱮ ᱵᱟᱭ ᱧᱟᱢ ᱛᱟᱭᱟ ᱛᱚ᱾ ᱚᱱᱟ ᱨᱮ ᱟᱴᱚᱠ ᱠᱚᱜ ᱛᱟᱭᱟ ᱵᱷᱟᱜᱮ ᱴᱷᱤᱠ᱾ ᱜᱮᱴ ᱨᱮ, ᱜᱮᱴ ᱨᱮ᱾ ᱪᱤᱛᱟᱹᱨ ᱠᱚᱫᱚ ᱡᱟᱦᱟᱸ ᱪᱤᱛᱟᱹᱨ ᱠᱚ ᱥᱟᱵ ᱠᱚ᱾ ᱪᱤᱛᱟᱹᱨ ᱠᱚ᱾ ᱦᱮᱸ, ᱠᱚᱲᱟ ᱜᱤᱫᱽᱨᱟᱹ ᱠᱚ ᱦᱤᱡᱩᱜ ᱠᱟᱱᱟ᱾ ᱚᱱᱟ ᱩᱱᱤ ᱛᱟᱭᱚᱢ ᱨᱮ ᱛᱟᱦᱮᱱ ᱢᱮ, ᱩᱱᱤ ᱛᱟᱭᱚᱢ ᱨᱮ᱾ ᱱᱚᱛᱮ ᱡᱟᱦᱟᱸᱭ ᱵᱟᱹᱵᱩ ᱠᱚ ᱢᱮᱱᱟᱜ ᱯᱮᱭᱟ ᱮᱠᱥᱴᱨᱟ, ᱦᱤᱡᱩᱜ ᱯᱮ, ᱟᱹᱰᱤ ᱜᱟᱱ ᱥᱟᱯᱟᱵ ᱢᱮᱱᱟᱜᱼᱟ, ᱵᱟᱝ ᱠᱚ ᱥᱟᱵ ᱟᱠᱟᱫᱟ ᱠᱚ, ᱦᱤᱡᱩᱜ ᱯᱮ᱾ ᱟᱠᱟᱥ, ᱦᱤᱡᱩᱜ ᱯᱮ᱾ ᱮ ᱵᱟᱵᱟ, ᱦᱤᱡᱩᱜ ᱯᱮ, ᱦᱤᱡᱩᱜ ᱯᱮ, ᱦᱤᱡᱩᱜ ᱯᱮ᱾ ᱟᱹᱵᱤᱱ ᱫᱚ ᱪᱤᱛᱟᱹᱨ ᱥᱟᱵ ᱵᱤᱱ᱾ ᱥᱟᱵ ᱫᱟᱲᱮᱭᱟᱜᱼᱟ ᱛᱚ? ᱵᱟᱠᱷᱟᱱ ᱫᱚ ᱮᱠᱟᱞ ᱯᱮ ᱫᱷᱟᱣ ᱟᱹᱪᱩᱨ ᱦᱩᱭᱩᱜᱼᱟ, ᱛᱟᱨᱯᱚᱨᱮ ᱵᱚᱱ ᱪᱟᱞᱟᱜ ᱟᱵᱚᱱ᱾